ᱮᱛᱚᱦᱚᱵ ᱠᱷᱚᱱ ᱱᱤᱛ ᱫᱷᱟᱹᱵᱤᱡ ᱱᱟᱜ ᱱᱚᱱ ᱯᱚᱞᱤᱴᱤᱠᱟᱞ ᱵᱮᱥᱰ ᱚᱨᱜᱟᱱᱟᱭᱡᱮᱥᱚᱱ ᱢᱮᱱᱛᱮ ᱱᱟᱜ ᱩᱯᱨᱩᱢ ᱫᱚᱦᱚ ᱦᱩᱭ ᱠᱟᱱᱟ᱾ ᱛᱚ ᱟᱹᱞᱤᱧᱟᱜ ᱩᱭᱦᱟᱹᱨ ᱟᱨ ᱫᱤᱥᱟᱹ ᱫᱚ ᱱᱚᱣᱟ ᱠᱟᱱᱟ, ᱢᱟᱲᱟᱝ ᱥᱮᱫ ᱦᱚᱸ ᱞᱟᱦᱟ ᱥᱮᱫ ᱦᱚᱸ ᱱᱚᱱ ᱯᱚᱞᱤᱴᱤᱠᱟᱞ ᱚᱨᱜᱟᱱᱟᱭᱡᱮᱥᱚᱱ ᱞᱮᱠᱟ ᱛᱮᱜᱮ ᱫᱚᱦᱚᱭ ᱢᱟ᱾ ᱱᱚᱣᱟ ᱵᱷᱤᱛᱨᱤ ᱨᱮ ᱡᱟᱦᱟᱸᱭ ᱜᱮ ᱠᱚ ᱡᱟᱦᱟᱸ ᱯᱟᱨᱴᱤ ᱨᱮᱱ ᱠᱚ ᱦᱩᱭ ᱠᱚᱜ ᱢᱟ, ᱯᱟᱨᱴᱤ ᱨᱮᱱᱟᱜ ᱪᱷᱟᱯ ᱫᱚ ᱟᱞᱚ ᱵᱚ ᱞᱟᱜᱟᱣ ᱢᱟ᱾ ᱣᱟᱱᱥ ᱯᱟᱨᱴᱤ ᱨᱮᱱᱟᱜ ᱪᱷᱟᱯ ᱵᱚᱱ ᱞᱟᱴᱷᱟ ᱟᱠᱟᱫ ᱠᱷᱟᱱ ᱫᱚ ᱟᱵᱚ ᱛᱮ ᱟᱵᱚ ᱵᱚ ᱨᱟᱹᱯᱩᱫᱚᱜᱼᱟ᱾ ᱟᱨ ᱣᱟᱱᱥ ᱱᱚᱣᱟ ᱠᱚᱱᱴᱤᱱᱤᱭᱩ ᱪᱟᱹᱞᱩ ᱞᱮᱱᱠᱷᱟᱱ ᱫᱚ ᱱᱤᱭᱟᱹ ᱢᱚᱱᱳᱜᱨᱟᱢ ᱟᱨ ᱱᱤᱭᱟᱹ ᱞᱚᱜᱚ ᱛᱮᱜᱮ ᱟᱹᱰᱤ ᱢᱟᱨᱟᱝ ᱢᱟᱨᱟᱝ ᱟᱜ ᱵᱚᱱ ᱠᱟᱹᱢᱤ ᱫᱟᱲᱮᱭᱟᱜᱼᱟ᱾ ᱟᱨ ᱱᱚᱣᱟ ᱤᱫᱤ ᱠᱟᱛᱮ ᱦᱟᱯᱮᱱ ᱫᱤᱱ ᱨᱮᱱᱟᱜ ᱡᱟᱦᱟᱸ ᱡᱟᱦᱟᱸ ᱠᱟᱹᱢᱤ ᱦᱚᱨᱟ ᱢᱮᱱᱟᱜᱼᱟ, ᱥᱤᱱᱤᱭᱚᱨ ᱠᱚ ᱯᱟᱦᱴᱟ ᱛᱮ, ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱮ ᱡᱟᱦᱟᱸ ᱛᱤᱱᱟᱹᱜ ᱥᱤᱱᱤᱭᱚᱨ ᱠᱚ ᱯᱟᱦᱴᱟ ᱛᱮ ᱡᱟᱦᱟᱸ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱫᱚ ᱦᱟᱯᱮᱱ ᱫᱤᱱ ᱨᱮᱱᱟᱜ ᱯᱨᱮᱥᱤᱰᱮᱱᱴ, ᱥᱮᱠᱨᱮᱴᱟᱨᱤ ᱟᱨ ᱡᱟᱦᱟᱸ ᱵᱚᱰᱤ ᱢᱮᱢᱵᱟᱨᱥ ᱢᱮᱱᱟᱜ ᱩᱱᱠᱩ ᱥᱟᱞᱟᱜ ᱜᱟᱞᱚᱪ ᱜᱚᱴᱟ ᱠᱟᱛᱮ ᱥᱮᱭᱟᱨᱤᱝ ᱦᱩᱭᱩᱜᱼᱟ᱾ ᱟᱨ ᱪᱮᱫ ᱪᱮᱫ ᱠᱚ ᱱᱟᱜ ᱫᱟᱹᱵᱤ ᱟᱨ ᱪᱮᱫ ᱪᱮᱫ ᱠᱚ ᱫᱚᱨᱠᱟᱨ ᱛᱟᱵᱚ, ᱚᱱᱟ ᱫᱚ ᱱᱟᱜ ᱯᱨᱮᱥᱤᱰᱮᱱᱴ ᱥᱮᱠᱨᱮᱴᱟᱨᱤ ᱥᱟᱞᱟᱜ ᱜᱟᱞᱚᱪ ᱜᱚᱴᱟ ᱠᱟᱛᱮ ᱟᱹᱠᱤᱱ ᱵᱟᱲᱟᱭᱟᱠᱤᱱ ᱦᱩᱭᱩᱜᱼᱟ᱾ ᱟᱯᱮ ᱥᱟᱱᱟᱢ ᱦᱚᱲ ᱠᱚᱣᱟᱜ ᱵᱤᱪᱟᱹᱨ ᱟᱨ ᱥᱟᱱᱟᱢ ᱦᱚᱲ ᱠᱚᱣᱟᱜ ᱫᱤᱥ ᱦᱩᱫᱤᱥ ᱦᱚᱸ ᱚᱸᱰᱮ ᱟᱞᱮ ᱞᱮ ᱠᱷᱚᱡᱚᱜ ᱠᱟᱱᱟ ᱡᱮ ᱪᱮᱫ ᱵᱚ ᱪᱤᱠᱟᱹᱭᱟ ᱟᱨ ᱪᱮᱫ ᱵᱟᱵᱚ ᱪᱤᱠᱟᱹᱭᱟ᱾ ᱦᱮᱸ ᱪᱮ? ᱢᱤᱱᱤᱢᱟᱢ ᱡᱤᱱᱤᱥ, ᱢᱮᱠᱥᱤᱢᱟᱢ ᱠᱷᱚᱱ ᱢᱮᱠᱥᱤᱢᱟᱢ ᱫᱚ ᱵᱟᱝ ᱠᱟᱱᱟ ᱡᱮ ᱢᱤᱫ ᱦᱚᱲ ᱚᱠᱚᱭ ᱡᱚᱢᱟᱜ ᱧᱩᱣᱟᱜ ᱵᱟᱭ ᱧᱟᱢᱮᱫ, ᱤᱫᱤᱭᱮᱛᱮ ᱦᱳᱥᱴᱮᱞ ᱨᱮᱵᱚ ᱢᱮᱥ ᱨᱮᱵᱚ ᱫᱚᱦᱚᱭᱟ, ᱩᱱᱟᱹᱜ ᱫᱚ ᱵᱟᱝ᱾ ᱢᱤᱱᱤᱢᱟᱢ ᱠᱷᱚᱱ ᱢᱤᱱᱤᱢᱟᱢ ᱪᱮᱫ ᱪᱮᱫ ᱯᱷᱮᱥᱤᱞᱤᱴᱤᱥ ᱵᱚᱱ ᱧᱟᱢ ᱫᱟᱲᱮᱭᱟᱜᱼᱟ, ᱪᱮᱫ ᱪᱮᱫ ᱯᱷᱮᱥᱤᱞᱤᱴᱤᱥ ᱵᱟᱵᱚᱱ ᱧᱟᱢ ᱫᱟᱲᱮᱭᱟᱜᱼᱟ᱾ ᱢᱤᱱᱤᱢᱟᱢ ᱯᱷᱮᱥᱤᱞᱤᱴᱤᱥ ᱮᱢ ᱠᱟᱛᱮ ᱢᱮᱠᱥᱤᱢᱟᱢ ᱟᱣᱩᱴᱯᱩᱴ ᱪᱮᱫ ᱞᱮᱠᱟ ᱵᱚ᱾ ᱛᱚ ᱵᱟᱫ ᱫᱚ ᱵᱟᱹᱞᱤᱧ ᱟᱲᱟᱜᱟ᱾ ᱟᱨ ᱢᱩᱪᱟᱹᱫ ᱫᱚ ᱱᱤᱭᱟᱹ ᱜᱮᱞᱤᱧ ᱟᱲᱟᱜᱟ, ᱮᱥᱳᱥᱤᱭᱮᱥᱚᱱ ᱛᱷᱨᱩ ᱛᱮ ᱥᱯᱮᱥᱟᱞ ᱵᱤᱴᱤ ᱠᱚ ᱟᱹᱞᱤᱧ ᱯᱟᱦᱴᱟ ᱠᱷᱚᱱ ᱥᱯᱮᱥᱟᱞᱤ ᱱᱚᱰᱮ ᱡᱟᱦᱟᱸ ᱛᱤᱱᱟᱹᱜ ᱜᱮ ᱱᱟᱜ ᱠᱚ ᱦᱤᱡᱩᱜ ᱠᱟᱱ ᱛᱟᱵᱚᱱᱟ, ᱨᱮᱡᱤᱥᱴᱨᱮᱥᱚᱱ ᱢᱮᱱᱴᱮᱱᱚᱜ ᱠᱟᱱᱟ ᱥᱮ ᱵᱟᱝ, ᱠᱤᱱᱛᱩ ᱢᱤᱫ ᱚᱠᱛᱚ ᱫᱚ ᱨᱮᱡᱤᱥᱴᱨᱮᱥᱚᱱ ᱢᱮᱱᱴᱮᱱᱚᱜ ᱛᱟᱦᱮᱸᱫ᱾ ᱟᱨ ᱵᱟᱹᱵᱩ ᱛᱟᱠᱚᱣᱟᱜ ᱱᱚᱢᱵᱚᱨ ᱨᱮᱱᱟᱜ ᱫᱚ ᱢᱤᱥᱤᱭᱩᱴᱤᱞᱟᱭᱡᱮᱥᱚᱱ ᱫᱚ ᱵᱟᱭ ᱦᱩᱭᱩᱜ ᱛᱟᱦᱮᱸᱫ, ᱵᱟᱴ ᱵᱤᱴᱤ ᱛᱟᱠᱚᱣᱟᱜ ᱱᱚᱢᱵᱚᱨ ᱨᱮᱱᱟᱜ, ᱢᱳᱵᱟᱭᱤᱞ ᱱᱚᱢᱵᱚᱨ ᱨᱮᱱᱟᱜ ᱢᱤᱥᱤᱭᱩᱴᱤᱞᱟᱭᱤᱡᱽ ᱦᱩᱭᱩᱜ ᱛᱟᱦᱮᱸᱫ᱾ ᱦᱮᱸ ᱪᱮ? ᱱᱚᱰᱮ ᱱᱟᱜ ᱯᱨᱮᱥᱤᱰᱮᱱᱴ ᱥᱮᱠᱨᱮᱴᱟᱨᱤ ᱡᱟᱦᱟᱸᱭ ᱜᱮ ᱱᱟᱜ ᱠᱟᱹᱢᱤᱭᱟᱹ ᱦᱚᱲ ᱠᱚ ᱢᱮᱱᱟᱜ ᱠᱚᱣᱟ, ᱰᱟᱭᱨᱮᱠᱴ ᱱᱟᱜ ᱚᱞ ᱦᱚᱪᱚ ᱠᱮᱫ ᱠᱚᱣᱟ ᱱᱚᱰᱮ ᱧᱩᱛᱩᱢ ᱚᱢᱩᱠ ᱥᱚᱢᱩᱠ ᱢᱳᱵᱟᱭᱤᱞ ᱱᱚᱢᱵᱚᱨ᱾ ᱟᱫᱚ ᱚᱱᱟ ᱢᱳᱵᱟᱭᱤᱞ ᱱᱚᱢᱵᱚᱨ ᱫᱚ ᱡᱚᱛᱚ ᱦᱚᱲᱟᱜ ᱢᱳᱵᱟᱭᱤᱞ ᱱᱚᱢᱵᱚᱨ ᱨᱮ ᱯᱷᱤᱰ ᱢᱮᱱᱟᱜᱼᱟ᱾ ᱦᱮᱸ ᱪᱮ? ᱟᱫᱚ ᱚᱸᱰᱮ ᱫᱚ ᱱᱟᱜ ᱠᱩᱥᱤ ᱢᱚᱱᱮ ᱛᱮ ᱦᱩᱭᱮᱱ, ᱥᱩᱠ ᱢᱚᱱᱮ ᱛᱮ ᱦᱩᱭᱮᱱ, ᱟᱨ ᱮᱴᱟᱜ ᱵᱟᱹᱲᱤᱡ ᱢᱚᱱᱮ ᱛᱮ ᱦᱩᱭᱮᱱ, ᱡᱟᱦᱟᱸ ᱞᱮᱠᱟᱱ ᱢᱚᱱᱮ ᱛᱮᱜᱮ ᱦᱩᱭᱮᱱ, ᱟᱫᱚ ᱱᱟᱜ ᱵᱮᱵᱟᱡᱟᱭ ᱵᱤᱴᱤ ᱛᱟᱠᱚ ᱦᱚᱸᱵᱚᱱ ᱦᱚᱨᱚᱵᱚᱨᱚ ᱟᱠᱟᱫ ᱠᱚᱣᱟ᱾ ᱚᱱᱟᱛᱮ ᱟᱹᱞᱤᱧᱟᱜ ᱢᱮᱱ, ᱥᱴᱨᱤᱠᱴᱞᱤ ᱡᱟᱦᱟᱸᱭ ᱜᱮ ᱱᱚᱢᱵᱚᱨ ᱠᱚ ᱚᱞᱮᱫᱼᱟ ᱠᱚ ᱨᱮᱡᱤᱥᱴᱟᱨ ᱨᱮ, ᱚᱱᱟ ᱱᱚᱢᱵᱚᱨ ᱫᱚ ᱨᱮᱡᱤᱥᱴᱟᱨ ᱠᱷᱚᱱ ᱵᱟᱦᱨᱮ ᱵᱤᱞᱠᱩᱞ ᱟᱞᱚ᱾ ᱚᱱᱟ ᱫᱚ ᱟᱹᱵᱤᱱᱟᱜ ᱠᱟᱹᱢᱤ ᱠᱟᱱᱟ, ᱟᱹᱵᱤᱱ ᱪᱮᱫ ᱞᱮᱠᱟ ᱨᱮ ᱚᱱᱟ ᱫᱚ ᱯᱨᱟᱭᱵᱷᱮᱥᱤ ᱵᱤᱱ ᱢᱮᱱᱴᱮᱱᱟ᱾ ᱤᱫᱤ ᱠᱟᱛᱮ ᱦᱚᱸ ᱛᱟᱭᱚᱢ ᱛᱮᱫᱚ ᱜᱟᱨᱰᱤᱭᱟᱱ ᱠᱚᱣᱟᱜ ᱦᱚᱸ ᱟᱹᱰᱤᱜᱟᱱ ᱠᱚᱢᱯᱞᱮᱱ ᱦᱩᱭ ᱞᱮᱱᱟ᱾ ᱠᱳᱱᱳ ᱠᱟᱹᱴᱤᱡ ᱠᱟᱹᱴᱤᱡ ᱡᱤᱱᱤᱥ ᱵᱚᱱ ᱧᱮᱞ ᱢᱟ, ᱠᱟᱹᱴᱤᱡ ᱠᱟᱹᱴᱤᱡ ᱡᱤᱱᱤᱥ ᱵᱚᱱ ᱢᱟᱨᱠ ᱛᱟᱵᱚᱱ ᱢᱟ, ᱚᱱᱟ ᱠᱚᱫᱚ ᱟᱹᱵᱤᱱ ᱵᱤᱱ ᱛᱟᱦᱮᱸ ᱠᱷᱟᱱ ᱫᱚ, ᱟᱨ ᱡᱟᱦᱟᱸᱭ ᱟᱹᱵᱤᱱ ᱠᱚᱭᱮᱠ ᱵᱤᱱ ᱠᱷᱟᱱ ᱨᱮᱦᱚᱸ ᱱᱚᱢᱵᱚᱨ, ᱡᱮ ᱩᱱᱤ ᱵᱤᱴᱤᱭᱟᱜ ᱱᱚᱢᱵᱚᱨ, ᱩᱱᱤ ᱵᱟᱵᱟᱣᱟᱜ ᱱᱚᱢᱵᱚᱨ, ᱣᱤᱫᱟᱣᱩᱴ ᱩᱱᱤᱭᱟᱜ ᱠᱚᱱᱥᱮᱱᱴ ᱟᱹᱵᱤᱱ ᱟᱞᱚᱵᱤᱱ ᱥᱮᱭᱟᱨ ᱢᱟ᱾ ᱵᱟᱠᱷᱟᱱ ᱫᱚ ᱢᱟᱲᱟᱝ ᱱᱚᱝᱠᱟᱜ ᱠᱟᱱ ᱛᱟᱦᱮᱸᱫ, ᱟᱹᱵᱤᱱ ᱵᱤᱱ ᱢᱮᱱᱟ, ᱚᱱᱠᱟᱛᱮ ᱢᱤᱫ ᱫᱷᱟᱣ ᱛᱟᱞᱟ ᱧᱤᱫᱟᱹ ᱢᱤᱫᱴᱮᱱ ᱢᱤᱥᱟᱱᱰᱟᱨᱥᱴᱮᱱᱰᱤᱝ ᱦᱩᱭ ᱞᱮᱱ ᱛᱟᱦᱮᱸᱫ, ᱟᱞᱮ ᱦᱚᱨᱚ ᱵᱚᱨᱚ ᱞᱮ ᱯᱟᱲᱟᱣ ᱞᱮᱱ ᱛᱟᱦᱮᱸᱫ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱱᱚᱢᱵᱚᱨ ᱯᱮ ᱤᱫᱤᱭᱮᱫ ᱠᱷᱟᱱ ᱫᱚ ᱴᱷᱤᱠ ᱜᱮᱭᱟ, ᱯᱚᱡᱤᱴᱤᱵᱷ ᱣᱮ ᱛᱮ ᱮᱠᱥᱮᱯᱴ ᱠᱮᱫ ᱠᱷᱟᱱ ᱯᱮ ᱴᱷᱤᱠ ᱜᱮᱭᱟ, ᱟᱨ ᱚᱱᱟ ᱨᱮᱱᱟᱜ ᱯᱚᱡᱤᱴᱤᱵᱷ ᱨᱮᱡᱟᱞᱴ ᱦᱩᱭᱩᱜ ᱞᱟᱹᱠᱛᱤ ᱠᱟᱱᱟ᱾ ᱡᱩᱫᱤ ᱡᱟᱦᱟᱸᱭ ᱵᱟᱵᱚ ᱜᱚᱲᱚ ᱫᱟᱲᱮᱭᱟᱭ ᱠᱟᱱᱟ, ᱮᱴᱞᱤᱥᱴ ᱩᱱᱤᱭᱟᱜ ᱠᱟᱴᱟ ᱟᱞᱚ ᱵᱚ ᱜᱚᱲᱚ ᱢᱟ᱾ ᱟᱨ ᱡᱟᱦᱟᱸᱭ ᱱᱚᱝᱠᱟ ᱵᱟᱲᱟᱭᱮᱱᱟ, ᱫᱟᱫᱟ ᱛᱟᱠᱚ, ᱫᱤᱫᱤ ᱛᱟᱠᱚ ᱢᱟᱨᱟᱝ ᱨᱟᱹᱜᱤ ᱪᱟᱵᱟ ᱟᱠᱟᱱᱟ ᱠᱚ, ᱡᱟᱦᱟᱸ ᱥᱤᱥᱴᱮᱢ ᱨᱮᱱᱟᱜ ᱛᱤᱱᱟᱹᱜ ᱜᱟᱱ ᱵᱚᱱ ᱟᱸᱡᱚᱢ ᱵᱟᱲᱟ ᱠᱮᱜᱼᱟ, ᱡᱩᱫᱤ ᱚᱱᱠᱟ ᱯᱷᱟᱨᱫᱟᱨ ᱚᱠᱚᱭ ᱠᱟᱴᱟ ᱜᱚᱦᱚᱲ ᱠᱚ ᱧᱟᱢ ᱠᱮᱭᱟ ᱟᱨ ᱨᱤᱯᱳᱨᱴ ᱟᱠᱟᱱᱟ ᱠᱟᱴᱟ ᱜᱚᱦᱚᱲ, ᱟᱫᱚ ᱩᱱᱤ ᱫᱚ ᱟᱡᱟᱜ ᱠᱟᱴᱟ ᱫᱚ ᱱᱩᱠᱩ ᱠᱚ ᱜᱚᱦᱚᱲᱟ᱾ ᱚᱱᱟᱛᱮ ᱛᱤᱱᱟᱹᱜ ᱜᱟᱱ ᱰᱤᱥᱴᱨᱤᱠᱴ ᱨᱮ ᱛᱤᱱᱟᱹᱜ ᱜᱟᱱ ᱠᱚ ᱟᱲᱟᱜ ᱞᱮᱱᱠᱷᱟᱱ ᱡᱮ ᱵᱟᱹᱵᱩ ᱱᱚᱣᱟ ᱫᱚ ᱵᱤᱴᱤ ᱛᱟᱠᱚ ᱟᱨ ᱵᱟᱹᱵᱩ ᱛᱟᱠᱚ ᱥᱟᱶ ᱥᱮᱭᱟᱨ ᱢᱟ᱾ ᱟᱨ ᱳᱯᱮᱱᱞᱤ ᱟᱯᱮ ᱦᱚᱸ ᱟᱲᱟᱝ ᱯᱮ, ᱡᱩᱫᱤ ᱚᱠᱚᱭ ᱫᱟᱫᱟ ᱛᱟᱠᱚ ᱠᱤ ᱠᱚᱲᱟ ᱵᱚᱭᱦᱟ ᱠᱚ ᱡᱟᱦᱟᱸᱭ ᱜᱮᱠᱚ ᱦᱚᱨᱚ ᱵᱚᱨᱚᱭ ᱠᱟᱱᱟ, ᱛᱷᱨᱳ ᱢᱳᱵᱟᱭᱤᱞ ᱦᱩᱭᱮᱱ, ᱛᱷᱨᱳ ᱡᱟᱦᱟᱱᱟᱜ ᱠᱚ ᱦᱩᱭᱮᱱ, ᱟᱯᱮ ᱥᱴᱨᱤᱠᱴᱞᱤ ᱯᱨᱮᱥᱤᱰᱮᱱᱴ ᱥᱮᱠᱨᱮᱴᱟᱨᱤ ᱢᱮᱱᱟᱜ ᱠᱤᱱᱟ, ᱚᱱᱟ ᱥᱟᱶᱛᱮ ᱡᱟᱦᱟᱸ ᱛᱤᱱᱟᱹᱜ ᱵᱚᱰᱤ ᱢᱮᱢᱵᱟᱨ ᱢᱮᱱᱟᱜ ᱠᱚᱣᱟ, ᱥᱴᱨᱤᱠᱴᱞᱤ ᱩᱱᱠᱩ ᱴᱷᱮᱱ ᱞᱟᱹᱭ ᱯᱮ, ᱛᱟᱠᱤ ᱚᱱᱟ ᱟᱲᱟᱝ ᱟᱞᱮ ᱴᱷᱮᱱ ᱥᱮᱴᱮᱨᱚᱜ ᱞᱟᱹᱠᱛᱤ ᱠᱟᱱᱟ᱾ ᱴᱷᱤᱠ ᱜᱮᱭᱟ? ᱴᱷᱤᱠ ᱜᱮᱭᱟ, ᱛᱚᱵᱮ ᱟᱹᱞᱤᱧ ᱫᱚ ᱤᱱᱟᱹ ᱜᱮᱞᱤᱧ ᱟᱲᱟᱝᱟ᱾ ᱟᱨ ᱟᱹᱞᱤᱧ ᱫᱚ ᱦᱟᱸᱜ ᱱᱤᱛᱚᱜ ᱫᱚ ᱦᱟᱸᱜ ᱟᱫᱚ ᱟᱹᱞᱤᱧᱟᱜ ᱩᱯᱨᱩᱢ ᱞᱤᱧ ᱞᱟᱹᱭ ᱠᱟᱱᱟ, ᱧᱩᱛᱩᱢ ᱫᱚ ᱦᱟᱸᱜ ᱯᱚᱨᱟᱱ ᱥᱚᱨᱮᱱ᱾ ᱱᱤᱛᱚᱜ ᱫᱚ ᱟᱹᱞᱤᱧ ᱫᱚ ᱰᱤᱥᱴᱨᱤᱠᱴ ᱯᱷᱟᱭᱟᱨ ᱚᱯᱷᱤᱥᱟᱨ ᱢᱮᱱᱟᱜ ᱞᱤᱧᱟ ᱵᱟᱞᱮᱥᱚᱨ ᱰᱤᱥᱴᱨᱤᱠᱴ᱾ ᱟᱨ ᱡᱟᱦᱟᱸᱭ ᱠᱚ ᱵᱟᱞᱮᱥᱚᱨ ᱠᱚᱯᱮ ᱥᱮᱱᱚᱜ ᱠᱟᱱᱟ, ᱢᱟᱲᱟᱝ ᱨᱮ ᱛᱤᱱᱟᱹᱜ ᱜᱟᱱ ᱨᱤᱯᱳᱨᱴ ᱦᱩᱭ ᱞᱮᱱ ᱛᱟᱦᱮᱸᱫ, ᱟᱹᱰᱤ ᱦᱟᱦᱟᱲᱟ ᱨᱮᱱᱟᱜ ᱠᱟᱛᱷᱟ ᱠᱟᱱᱟ᱾ FM college ᱨᱮᱱ ᱠᱚᱲᱟ ᱜᱤᱫᱽᱨᱟᱹ ᱥᱟᱞᱟᱜ ᱩᱱᱠᱩ ᱠᱚᱲᱟ ᱜᱤᱫᱽᱨᱟᱹ ᱫᱚ ᱦᱟᱸᱜ ᱪᱤᱱᱦᱟᱹᱯ ᱠᱚ ᱛᱟᱦᱮᱸ ᱠᱟᱱᱟ, ᱵᱟᱴ ᱤᱛᱛᱮᱯᱷᱟᱠ ᱥᱮ ᱟᱫᱚ ᱟᱹᱞᱤᱧᱟᱜ ᱩᱯᱨᱩᱢ ᱵᱟᱠᱚ ᱵᱟᱲᱟᱭ ᱛᱟᱦᱮᱸᱫ᱾ ᱨᱚᱯᱚᱲ ᱨᱚᱯᱚᱲ ᱛᱮ ᱩᱱᱠᱩ ᱥᱟᱶ ᱨᱚᱯᱚᱲ ᱦᱩᱭᱱᱟ, ᱡᱮ ᱩᱱᱠᱩ ᱫᱚ ᱮᱱᱦᱤᱞᱳᱜ ᱱᱚᱰᱮ ᱵᱟᱞᱮᱥᱚᱨ ᱢᱮᱰᱤᱠᱮᱞ ᱨᱮ ᱩᱱᱠᱩᱣᱟᱜ ᱢᱟᱭᱟᱢ ᱴᱟᱠᱟ ᱫᱚᱨᱠᱟᱨᱚᱜ ᱠᱟᱱ ᱛᱟᱦᱮᱸᱫ᱾ ᱵᱟᱨ ᱦᱚᱲ ᱵᱟᱹᱵᱩ ᱜᱤᱫᱽᱨᱟᱹ ᱚᱠᱚᱭ ᱠᱤᱱ ᱥᱮᱱ ᱞᱮᱱᱟ, ᱟᱹᱞᱤᱧ ᱵᱟᱹᱞᱤᱧ ᱧᱮᱞᱮᱫ ᱠᱤᱱᱟ, ᱱᱚᱣᱟ ᱜᱟᱫᱮᱞ ᱨᱮ ᱵᱟᱹᱱᱩᱜ ᱠᱤᱱᱟ᱾ ᱩᱱᱠᱤᱱ ᱵᱟᱠᱷᱨᱟ ᱚᱸᱰᱮ ᱠᱷᱚᱱ ᱵᱞᱟᱰ ᱡᱚᱜᱟᱲ ᱦᱩᱭ ᱞᱮᱱ ᱛᱟᱦᱮᱸᱫ ᱟᱹᱰᱤ 11th moment ᱨᱮ᱾ ᱛᱚ ᱚᱱᱟᱛᱮ ᱡᱟᱦᱟᱸᱭ ᱜᱮ ᱡᱟᱦᱟᱸ ᱰᱤᱥᱴᱨᱤᱠᱴ ᱨᱮᱜᱮ ᱡᱟᱦᱟᱸ ᱨᱮᱜᱮ ᱯᱮ ᱮᱴᱠᱮᱴᱚᱬᱮ ᱠᱟᱱᱟ, ᱪᱟᱦᱮ ᱮᱰᱢᱤᱱᱤᱥᱴᱨᱮᱴᱤᱵᱷ ᱵᱮᱠᱜᱨᱟᱣᱩᱱᱰ ᱦᱩᱭᱩᱜ, ᱪᱟᱦᱮ ᱯᱩᱞᱤᱥ ᱠᱚ ᱴᱨᱟᱯᱷᱤᱠ ᱨᱮ ᱡᱩᱫᱤ ᱠᱚ ᱚᱛᱟ ᱥᱟᱵᱮᱫ ᱯᱮᱭᱟ, ᱚᱱᱟ ᱨᱮᱦᱚᱸ ᱞᱟᱹᱭ ᱯᱮ᱾ ᱦᱮᱸ ᱪᱮ? ᱚᱵᱚᱥᱥᱚ ᱚᱱᱟ ᱵᱟᱠᱷᱨᱟ ᱫᱚ ᱟᱞᱮ ᱫᱚ ᱱᱟᱦᱟᱜ ᱟᱯᱮ ᱞᱟᱹᱜᱤᱫ ᱫᱚ ᱱᱟᱦᱟᱜ ᱩᱱᱠᱩ ᱴᱷᱮᱱ ᱫᱚ ᱵᱟᱞᱮ ᱱᱮᱦᱚᱨ ᱡᱚᱦᱟᱨᱚᱜᱼᱟ, ᱵᱟᱴ ᱟᱯᱮ ᱫᱚ ᱫᱚᱢᱮ ᱞᱮ ᱨᱚᱦᱮᱫ ᱫᱟᱲᱮᱭᱟᱯᱮᱭᱟ, ᱤᱱᱟᱹ ᱫᱚ ᱵᱟᱝ ᱢᱮᱱᱟᱜᱼᱟ᱾ ᱦᱮᱸ ᱪᱮ? ᱟᱨ ᱚᱱᱟ ᱨᱮᱫᱚ ᱦᱮᱞᱢᱮᱴ ᱦᱚᱨᱚᱜ ᱠᱟᱛᱮ ᱦᱤᱡᱩᱜ ᱯᱮ᱾ ᱵᱟᱴ ᱡᱟᱦᱟᱱᱟᱜ ᱜᱮᱯᱮ ᱮᱴᱠᱮᱴᱚᱬᱮ ᱠᱷᱟᱱ ᱫᱚ ᱞᱟᱹᱭ ᱛᱟᱵᱚᱱ ᱯᱮ᱾ ᱤᱧ ᱫᱚ ᱵᱟᱞᱮᱥᱚᱨ ᱨᱮᱱ ᱩᱱᱠᱤᱱ ᱠᱚᱲᱟ ᱜᱤᱫᱽᱨᱟᱹ ᱠᱟᱛᱷᱟ, FM college ᱨᱮᱱ ᱠᱚᱲᱟ ᱜᱤᱫᱽᱨᱟᱹ ᱟᱞᱮ ᱯᱷᱩᱴᱵᱚᱞ ᱞᱮ ᱮᱱᱮᱡᱼᱟ, ᱚᱸᱰᱮ ᱪᱤᱱᱦᱟᱹᱣ ᱪᱤᱱᱦᱟᱹᱣ ᱛᱮ ᱩᱱᱠᱤᱱ ᱠᱤᱱ ᱞᱟᱹᱭ ᱠᱮᱫ ᱡᱮ ᱵᱟᱨᱭᱟ ᱠᱚᱲᱟ ᱜᱤᱫᱽᱨᱟᱹ ᱠᱤᱱ ᱦᱮᱡ ᱟᱠᱟᱱᱟ ᱱᱚᱝᱠᱟ, ᱟᱠᱚ ᱨᱤᱞᱮᱴᱤᱵᱷ ᱠᱚ ᱟᱹᱜᱩ ᱠᱟᱛᱮ ᱢᱟᱭᱟᱢ ᱫᱚᱨᱠᱟᱨᱚᱜ ᱠᱟᱱᱟ, ᱢᱟᱭᱟᱢ ᱵᱟᱭ ᱧᱟᱢᱚᱜ ᱠᱟᱱᱟ᱾ ᱛᱚ ᱤᱱ ᱦᱤᱞᱳᱜ ᱟᱹᱰᱤ 11 ᱢᱳᱢᱮᱱᱴ ᱨᱮ ᱢᱟᱭᱟᱢ ᱡᱚᱜᱟᱲ ᱦᱩᱭ ᱞᱮᱱᱟ᱾ ᱚᱱᱟᱛᱮ ᱞᱟᱹᱭ ᱛᱟᱵᱚᱱ ᱯᱮ, ᱟᱨ ᱚᱱᱟ ᱜᱨᱩᱯ ᱠᱚᱨᱮ ᱡᱟᱦᱟᱸᱭ ᱠᱚᱯᱮ ᱯᱳᱥᱴ ᱮᱫᱟ ᱱᱟᱦᱟᱜ, ᱟᱹᱞᱤᱧ ᱜᱨᱩᱯ ᱯᱨᱟᱭ ᱢᱮᱠᱥᱤᱢᱟᱢ ᱴᱟᱭᱤᱢ ᱨᱮᱞᱤᱧ ᱪᱮᱠ ᱮᱫᱟ, ᱦᱳᱣᱟᱴᱥᱮᱯ ᱜᱨᱩᱯ ᱠᱚ᱾ ᱡᱟᱦᱟᱸ ᱥᱴᱩᱰᱮᱱᱴ ᱨᱤᱞᱮᱴᱮᱰ, ᱮᱥᱳᱥᱤᱭᱮᱥᱚᱱ ᱨᱤᱞᱮᱴᱮᱰ, ᱚᱱᱟ ᱠᱚᱜᱮ ᱛᱟᱵᱚ ᱯᱳᱥᱴ ᱯᱮ᱾ ᱟᱨ ᱡᱟᱦᱟᱸᱭ ᱜᱮ ᱢᱮᱱᱟᱜ ᱠᱚᱣᱟ, ᱮᱰ ᱮᱫ ᱠᱚᱣᱟ ᱯᱮ ᱡᱟᱦᱟᱸᱭ ᱜᱮ, ᱟᱹᱛᱷᱟᱹᱲᱤ ᱫᱚ ᱟᱞᱚ ᱯᱮ ᱮᱰ ᱠᱚᱣᱟ᱾ ᱡᱟᱦᱟᱸᱭ ᱠᱚᱜᱮ ᱯᱮ ᱮᱰ ᱮᱫ ᱠᱚᱣᱟ, ᱮᱰᱢᱤᱱ ᱚᱠᱚᱭ ᱠᱚ ᱢᱮᱱᱟᱜ ᱠᱚᱣᱟ, ᱡᱟᱦᱟᱸᱭ ᱠᱚᱯᱮ ᱮᱰ ᱮᱫ ᱠᱚᱣᱟ, ᱢᱮᱫ ᱡᱟᱹᱯᱤᱫ ᱠᱟᱛᱮ ᱫᱚ ᱟᱞᱚ ᱯᱮ ᱮᱰ ᱠᱚᱣᱟ᱾ ᱟᱹᱰᱤᱜᱟᱱ ᱯᱷᱮᱠ ᱟᱭᱰᱤ ᱦᱚᱸ ᱢᱮᱱᱟᱜᱼᱟ ᱱᱚᱣᱟ ᱜᱨᱩᱯ ᱵᱷᱤᱛᱤᱨ ᱨᱮ᱾ ᱟᱹᱞᱤᱧ ᱱᱤᱡᱮ ᱯᱟᱨᱥᱚᱱᱟᱞᱤ ᱥᱟᱨᱪ ᱠᱟᱛᱮ ᱞᱤᱧ ᱧᱮᱞ ᱟᱠᱟᱫᱼᱟ, ᱪᱮᱠ ᱟᱣᱩᱴ ᱠᱟᱛᱮ ᱞᱤᱧ ᱧᱮᱞ ᱟᱠᱟᱫᱼᱟ, ᱟᱹᱰᱤᱜᱟᱱ ᱯᱷᱮᱠ ᱟᱭᱰᱤ ᱢᱮᱱᱟᱜᱼᱟ᱾ ᱚᱱᱟ ᱯᱷᱮᱠ ᱟᱭᱰᱤ ᱵᱟᱞᱟ ᱡᱟᱦᱟᱸᱭ ᱠᱚ ᱚᱱᱠᱟᱱ ᱠᱚ ᱢᱮᱱᱟᱜ ᱠᱚᱣᱟ, ᱢᱮᱫ ᱡᱟᱹᱯᱤᱫ ᱠᱟᱛᱮ ᱫᱚ ᱟᱞᱚ ᱯᱮ ᱮᱰ ᱠᱚᱣᱟ᱾ ᱴᱷᱩᱠᱟᱹ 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 ᱟᱨ ᱵᱟᱠᱷᱟᱱ ᱥᱤᱫᱷᱟᱹ ᱟᱲᱟᱜ ᱵᱤᱱ ᱡᱮ ᱵᱟᱹᱵᱩ ᱟᱢᱟᱜ I card ᱚᱱᱟ ᱦᱚᱸ ᱵᱟᱭ ᱜᱟᱱᱚᱜ ᱠᱟᱱᱟ᱾ ᱪᱮᱫ ᱥᱟᱨᱴᱤᱯᱷᱤᱠᱮᱴ ᱢᱮᱱᱟᱜ ᱛᱟᱢᱟ? ᱴᱷᱤᱠ ᱜᱮᱭᱟ, ᱢᱮᱫ ᱡᱟᱹᱯᱤᱫ ᱠᱟᱛᱮ ᱟᱞᱚ ᱯᱮ ᱮᱰ ᱠᱚᱣᱟ᱾ ᱚᱠᱚᱭ ᱠᱟᱱᱟᱭ ᱮᱰ? ᱴᱷᱤᱠ ᱜᱮᱭᱟ᱾ ᱴᱷᱤᱠ ᱜᱮᱭᱟ, ᱟᱫᱚ ᱥᱟᱱᱟᱢ ᱠᱚᱜᱮ ᱟᱨ ᱫᱚᱦᱲᱟ ᱟᱹᱞᱤᱧ ᱯᱟᱦᱴᱟ ᱠᱷᱚᱱ ᱥᱟᱹᱜᱩᱱ ᱛᱷᱩᱢ᱾ ᱟᱹᱰᱤ ᱫᱚᱢᱮ ᱵᱚᱱ ᱚᱞᱚᱜ ᱢᱟ, ᱟᱹᱰᱤ ᱠᱩᱨᱩᱢᱩᱴᱩ ᱠᱟᱛᱮ ᱵᱚᱱ ᱚᱞᱚᱜ ᱢᱟ᱾ ᱟᱨ ᱟᱵᱚᱣᱟᱜ ᱡᱟᱦᱟᱸ ᱴᱟᱨᱜᱮᱴ ᱠᱚ ᱢᱮᱱᱟᱜᱼᱟ, ᱚᱱᱟ ᱴᱟᱨᱜᱮᱴ ᱠᱷᱚᱱ ᱫᱚ ᱟᱞᱚ ᱵᱚᱱ ᱮᱛᱚᱢ ᱠᱚᱧᱮ ᱢᱟ, ᱰᱟᱦᱟᱨ ᱟᱞᱚ ᱵᱚᱱ ᱵᱚᱫᱚᱞ ᱢᱟ, ᱡᱟᱦᱟᱸ ᱛᱤᱱᱟᱹᱜ ᱴᱟᱨᱜᱮᱴ ᱞᱟᱠᱷ ᱴᱟᱨᱜᱮᱴ ᱦᱤᱡᱩᱜ ᱠᱟᱱᱟ᱾ ᱟᱨ ᱚᱱᱮ ᱚᱱᱠᱟ ᱞᱤᱧ ᱢᱮᱱ ᱠᱮᱜᱼᱟ, ᱡᱟᱦᱟᱸ ᱞᱮᱠᱟ ᱡᱩᱫᱤ ᱥᱴᱟᱰᱤ ᱢᱮᱴᱮᱨᱤᱭᱟᱞ ᱠᱚ ᱪᱮᱫ ᱠᱚ ᱫᱚᱨᱠᱟᱨ ᱠᱟᱱ ᱠᱷᱟᱱ ᱫᱚ ᱥᱟᱱᱟᱢ ᱠᱚ ᱢᱟᱲᱟᱝ ᱛᱟᱵᱚᱱ ᱯᱮ᱾ ᱮᱴᱞᱤᱥᱴ ᱱᱚᱰᱮ ᱜᱚᱢᱠᱮ ᱵᱟᱹᱵᱩ ᱪᱮᱫ ᱠᱚ ᱢᱮᱱᱟᱜ ᱠᱤᱱᱟ, ᱯᱨᱮᱥᱤᱰᱮᱱᱴ ᱥᱮᱠᱨᱮᱴᱟᱨᱤ, ᱟᱨ ᱵᱟᱝ ᱵᱤᱨᱮᱱ ᱫᱟ ᱴᱷᱮᱱ ᱦᱚᱸ ᱤᱱᱯᱷᱚᱨᱢᱮᱥᱚᱱ ᱥᱮᱴᱮᱨ ᱞᱮᱱᱠᱷᱟᱱ ᱫᱚ ᱟᱵᱚ ᱡᱟᱦᱟᱸ ᱞᱮᱠᱟᱱᱟᱜ ᱜᱮ ᱥᱴᱟᱰᱤ ᱢᱮᱴᱮᱨᱤᱭᱟᱞ ᱢᱮᱱᱟᱜᱼᱟ, ᱟᱵᱚ ᱵᱚᱱ ᱠᱟᱞᱮᱠᱴ ᱫᱟᱲᱮᱭᱟᱜᱼᱟ᱾ ᱵᱟᱴ ᱠᱚᱱᱰᱤᱥᱚᱱ ᱦᱩᱭᱩᱜ ᱠᱟᱱᱟ, ᱡᱟᱦᱟᱸ ᱵᱚᱦᱤ ᱠᱚ, ᱠᱤᱪᱷᱩ ᱵᱚᱦᱤ ᱵᱷᱩᱵᱽᱱᱮᱥᱚᱨ ᱠᱷᱚᱱ ᱦᱮᱡ ᱞᱮᱱᱠᱷᱟᱱ ᱚᱱᱟ ᱫᱚ ᱚᱨ ᱯᱟᱲᱟᱜ ᱠᱟᱛᱮ ᱠᱚ ᱦᱟᱹᱴᱤᱧᱟ, ᱚᱱᱠᱟ ᱫᱚ ᱟᱞᱚ ᱯᱮ ᱦᱟᱹᱴᱤᱧᱟ᱾ ᱦᱮᱸ ᱡᱮ? ᱚᱨ ᱯᱟᱲᱟᱜ ᱠᱟᱛᱮ, ᱵᱷᱚᱞᱤᱭᱩᱢ ᱠᱚ ᱯᱟᱲᱟᱜ ᱪᱟᱵᱟ ᱠᱟᱛᱮ ᱡᱮ ᱡᱟᱨ ᱠᱚ ᱦᱟᱹᱴᱤᱧᱟ᱾ ᱢᱤᱫ ᱫᱷᱟᱣ 15ᱴᱤ ᱵᱚᱦᱤ ᱦᱮᱡ ᱞᱮᱱᱠᱷᱟᱱ SSC ᱵᱟᱠᱷᱨᱟ ᱟᱨ OPSC ᱵᱟᱠᱷᱨᱟ, ᱚᱱᱟ ᱫᱚ ᱚᱠᱚᱭ ᱦᱚᱸ ᱵᱟᱠᱚ ᱵᱟᱲᱟᱭᱟ᱾ ᱟᱹᱞᱤᱧ ᱡᱟᱦᱟᱸᱭ ᱵᱟᱨ ᱦᱚᱲ ᱞᱤᱧ ᱮᱢᱟᱫ ᱠᱤᱱ ᱛᱟᱦᱮᱸᱫ, ᱩᱱᱠᱤᱱ ᱫᱚ ᱩᱴᱷᱟᱹᱣ ᱮᱱᱟ ᱠᱤᱱ ᱜᱩᱡᱽᱨᱟᱴ ᱢᱚᱦᱟᱨᱟᱥᱴᱨᱚ᱾